ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱥᱟᱱᱛᱟᱲ ᱨᱚᱲ ᱨᱮᱭᱟᱜ ᱡᱟᱱᱟᱢ ᱟᱨ ᱚᱱᱟ ᱨᱮᱭᱟᱜ ᱦᱟᱨᱟ ᱵᱩᱨᱩ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱥᱟᱱᱛᱟᱲ ᱨᱚᱲ ᱨᱮᱭᱟᱜ ᱡᱟᱱᱟᱢ ᱟᱨ ᱚᱱᱟ ᱨᱮᱭᱟᱜ ᱦᱟᱨᱟ ᱵᱩᱨᱩ, Origin and Development of Santali Language᱾ Santali ᱯᱟᱹᱨᱥᱤ ᱫᱚ ᱥᱟᱱᱛᱟᱲ ᱠᱚᱣᱟᱜ ᱡᱟᱱᱟᱢ ᱯᱟᱹᱨᱥᱤ ᱠᱟᱱᱟ᱾ ᱱᱚᱣᱟ ᱯᱟᱹᱨᱥᱤ ᱫᱚ ᱤᱭᱩᱨᱮᱥᱤᱭᱟ ᱯᱟᱹᱨᱥᱤ ᱜᱷᱟᱨᱚᱸᱡᱽ ᱨᱮ ᱦᱤᱡᱩᱜᱼᱟ᱾ ᱤᱭᱩᱨᱮᱥᱤᱭᱟ ᱯᱟᱹᱨᱥᱤ ᱜᱷᱟᱨᱚᱸᱡᱽ ᱫᱚ ᱢᱩᱲ ᱨᱩᱯ ᱛᱮ ᱵᱟᱨᱭᱟ ᱢᱟᱨᱟᱝ ᱫᱤᱥᱚᱢ ᱨᱮ ᱨᱚᱲᱚᱜᱚᱜᱼᱟ᱾ ᱱᱚᱣᱟ ᱞᱮᱠᱟ ᱛᱮᱜᱮ ᱤᱭᱩᱨᱮᱥᱤᱭᱟ ᱢᱮᱱᱢᱮ ᱤᱭᱩᱨᱳᱯ ᱡᱩᱠᱛᱚ ᱮᱥᱤᱭᱟ ᱧᱩᱛᱩᱢ ᱫᱚ ᱦᱩᱭ ᱟᱠᱟᱱᱟ᱾ ᱱᱚᱣᱟ ᱜᱷᱟᱨᱚᱸᱡᱽ ᱨᱮᱭᱟᱜ ᱚᱥᱴᱨᱳ ᱮᱥᱤᱭᱟᱴᱤᱠ ᱯᱟᱹᱨᱥᱤ ᱫᱚ ᱚᱥᱴᱨᱤᱠ ᱥᱮ ᱟᱜᱽᱱᱮᱭᱚ ᱠᱚ ᱢᱮᱛᱟᱜ ᱠᱟᱱᱟ᱾ ᱚᱥᱴᱨᱤᱠ ᱪᱟᱸᱜᱟ ᱫᱚ ᱵᱷᱟᱨᱚᱛ ᱨᱮᱱ ᱟᱹᱫᱤᱵᱟᱹᱥᱤ ᱠᱚᱣᱟᱜ ᱡᱷᱚᱛᱚ ᱠᱷᱚᱱ ᱢᱟᱨᱟᱝ ᱪᱟᱸᱜᱟ ᱠᱟᱱᱟ, ᱡᱮᱞᱮᱠᱟ ᱥᱟᱱᱛᱟᱲᱤ, ᱢᱩᱱᱰᱟᱹᱨᱤ, ᱦᱳ, ᱠᱷᱟᱲᱭᱟ, ᱡᱳᱣᱟᱝ, ᱥᱚᱵᱚᱨ, ᱜᱚᱫᱮᱭᱟ, ᱠᱩᱨᱩᱠ, ᱠᱟᱱᱣᱟᱨ, ᱵᱷᱩᱢᱤᱡᱽ, ᱠᱚᱨᱢᱟᱞᱤ ᱮᱢᱟᱱ᱾ ᱟᱜᱽᱱᱮᱭᱚ ᱯᱟᱹᱨᱥᱤ ᱜᱷᱟᱨᱚᱸᱡᱽ ᱟᱹᱫᱤᱵᱟᱹᱥᱤ ᱠᱚᱫᱚ ᱵᱷᱩᱢᱚᱫᱽᱫᱷᱚ ᱥᱟᱜᱚᱨ ᱠᱷᱚᱱ ᱦᱮᱡ ᱠᱟᱛᱮ ᱵᱷᱟᱨᱚᱛ ᱫᱤᱥᱚᱢ ᱨᱮᱱᱟᱜ ᱦᱟᱹᱞᱤ ᱦᱟᱹᱲᱭᱟᱹᱲ ᱪᱟᱥ ᱟᱵᱟᱫᱚᱜ ᱴᱷᱟᱶ ᱨᱮᱠᱚ ᱛᱟᱦᱮᱸᱭᱮᱱᱟ᱾ ᱛᱟᱭᱚᱢ ᱛᱮ ᱟᱨᱡᱚ ᱠᱚ ᱥᱟᱞᱟᱜ ᱮᱯᱮᱨ ᱦᱮᱸᱰᱮᱡ ᱠᱷᱟᱹᱛᱤᱨ ᱩᱛᱛᱚᱨ ᱵᱷᱟᱨᱚᱛ ᱠᱷᱚᱱ ᱧᱤᱨ ᱠᱟᱛᱮ ᱯᱚᱥᱪᱤᱢ ᱵᱟᱝᱞᱟ, ᱵᱤᱦᱟᱨ, ᱡᱷᱟᱲᱠᱷᱚᱸᱰ, ᱩᱲᱤᱥᱥᱟ, ᱢᱚᱫᱽᱫᱷᱚ ᱯᱨᱚᱫᱮᱥ ᱠᱚᱨᱮᱱᱟᱜ ᱵᱤᱨ ᱵᱩᱨᱩ ᱨᱮᱠᱚ ᱛᱟᱦᱮᱸᱭᱮᱱᱟ᱾ ᱱᱩᱠᱩ ᱨᱮᱱ ᱡᱟᱦᱟᱸᱭ ᱜᱩᱴ ᱠᱚ ᱫᱚᱠᱠᱷᱤᱱ ᱯᱩᱨᱵᱚ ᱰᱷᱤᱯ ᱠᱚᱨᱮ ᱠᱚ ᱛᱟᱦᱮᱸᱭᱮᱱᱟ, ᱩᱱᱠᱩ ᱫᱚ ᱯᱨᱳᱴᱳ ᱚᱥᱴᱨᱳᱞᱚᱭᱮᱰ ᱠᱚ ᱢᱮᱛᱟ ᱠᱚᱣᱟ᱾ ᱟᱨ ᱵᱷᱟᱨᱚᱛ ᱨᱮᱱᱟᱜ ᱵᱤᱨ ᱵᱩᱨᱩ ᱨᱮ ᱡᱟᱦᱟᱸᱭ ᱠᱚ ᱛᱟᱦᱮᱸᱭᱮᱱᱟ, ᱩᱱᱠᱩ ᱫᱚ ᱚᱥᱴᱨᱤᱠ ᱥᱮ ᱟᱜᱽᱱᱮᱭᱚ ᱠᱚ ᱢᱮᱛᱟ ᱠᱚᱣᱟ᱾ ᱦᱟᱱᱴᱟᱨᱟᱜ ᱠᱟᱛᱷᱟ ᱞᱮᱠᱟᱛᱮ, ᱥᱟᱱᱛᱟᱲ ᱠᱚᱣᱟᱜ ᱥᱤᱨᱡᱚᱱ ᱴᱷᱟᱶ ᱫᱚ ᱦᱤᱦᱤᱲᱤ ᱯᱤᱯᱤᱲᱤ ᱛᱟᱦᱮᱸ ᱠᱟᱱᱟ᱾ ᱚᱸᱰᱮ ᱠᱷᱚᱱ ᱦᱮᱡ ᱠᱟᱛᱮ ᱩᱱᱠᱩ ᱫᱚ ᱪᱟᱹᱭ ᱪᱟᱢᱯᱟ ᱨᱮ ᱜᱟᱲ ᱠᱚ ᱵᱮᱱᱟᱣ ᱠᱮᱫᱟ᱾ ᱟᱨᱦᱚᱸ ᱚᱸᱰᱮ ᱠᱷᱚᱱ ᱢᱤᱫᱴᱟᱝ ᱜᱟᱫᱮᱞ ᱫᱚ ᱥᱤᱞᱫᱟᱹ, ᱯᱚᱥᱪᱤᱢ ᱵᱟᱝᱞᱟ ᱨᱮᱱᱟᱜ ᱢᱮᱫᱽᱱᱤᱯᱩᱨ ᱡᱮᱞᱟ ᱥᱮᱫ ᱥᱮᱱ ᱠᱟᱛᱮ ᱠᱚ ᱜᱤᱨᱟᱹᱵᱟᱹᱥᱤᱭᱮᱱᱟ᱾ ᱚᱱᱟ ᱜᱟᱫᱮᱞ ᱠᱷᱚᱱ ᱚᱰᱚᱠ ᱠᱟᱛᱮ ᱢᱤᱫ ᱫᱚᱞ ᱫᱚ ᱟᱨᱦᱚᱸ ᱥᱤᱠᱟᱹᱨ ᱨᱮ, ᱯᱚᱥᱪᱤᱢ ᱵᱟᱝᱞᱟ ᱨᱮᱱᱟᱜ ᱯᱩᱨᱩᱞᱤᱭᱟᱹ ᱡᱮᱞᱟ ᱨᱮ, ᱟᱨ ᱢᱤᱫ ᱫᱚᱞ ᱫᱚ ᱥᱤᱨ, ᱩᱲᱤᱥᱥᱟ ᱨᱮᱱᱟᱜ ᱢᱚᱭᱩᱨᱵᱷᱚᱸᱡᱽ ᱡᱮᱞᱟ ᱨᱮᱠᱚ ᱜᱤᱨᱟᱹᱵᱟᱹᱥᱤᱭᱮᱱᱟ᱾ ᱦᱟᱱᱴᱟᱨ ᱫᱚ ᱟᱨᱦᱚᱸ ᱠᱷᱚᱸᱫᱽᱨᱚᱸᱫᱽ ᱵᱟᱲᱟ ᱠᱟᱛᱮ ᱢᱮᱱ ᱠᱮᱫᱟ ᱡᱮ ᱫᱟᱢᱫᱟ ᱥᱮ ᱫᱟᱢᱳᱫᱚᱨ ᱱᱟᱹᱭ ᱟᱨ ᱚᱱᱟ ᱥᱳᱨ ᱥᱟᱰᱜᱮ ᱴᱷᱟᱶ ᱫᱚ ᱥᱟᱱᱛᱟᱲ ᱠᱚᱣᱟᱜ ᱨᱤᱞᱟᱹᱢᱟᱞᱟ ᱥᱮ ᱯᱚᱵᱤᱛᱨᱚ ᱱᱟᱯᱟᱭ ᱴᱷᱟᱶ ᱠᱟᱱᱟ᱾ ᱱᱚᱣᱟ ᱠᱟᱛᱷᱟ ᱫᱚ ᱩᱲᱤᱥᱥᱟ ᱥᱟᱱᱛᱟᱲ ᱠᱚᱣᱟᱜ ᱡᱚᱢᱥᱤᱢ ᱵᱤᱱᱛᱤ ᱟᱨ ᱢᱟᱨᱮ ᱦᱚᱲ ᱥᱮᱨᱮᱧ ᱨᱮᱦᱚᱸ ᱧᱟᱢᱚᱜᱼᱟ᱾ ᱦᱤᱦᱤᱲᱤ ᱯᱤᱯᱤᱲᱤ ᱨᱮᱵᱚᱱ ᱡᱟᱱᱟᱢ ᱞᱮᱱ, ᱠᱷᱚᱡᱽ ᱠᱟᱢᱟᱱ ᱨᱮᱵᱚᱱ ᱠᱷᱚᱡᱽ ᱞᱮᱱ, ᱦᱟᱨᱟᱛᱟ ᱨᱮᱵᱚᱱ ᱦᱟᱨᱟ ᱞᱮᱱ, ᱥᱟᱥᱟᱝ ᱵᱮᱰᱟ ᱨᱮᱵᱚᱱ ᱡᱟᱹᱛ ᱞᱮᱱᱟ ᱦᱳ᱾ ᱚᱱᱟ ᱞᱮᱠᱟᱨᱮ ᱥᱟᱱᱛᱟᱲᱤ ᱯᱟᱹᱨᱥᱤ ᱫᱚ ᱚᱥᱴᱨᱤᱠ ᱥᱮ ᱟᱜᱽᱱᱮᱭᱚ ᱯᱟᱹᱨᱥᱤ ᱜᱷᱟᱨᱚᱸᱡᱽ ᱨᱮᱱᱟᱜ ᱢᱤᱫ ᱧᱩᱛᱩᱢᱟᱱ ᱟᱨ ᱫᱟᱲᱢᱟᱠᱟᱲ ᱯᱟᱹᱨᱥᱤ ᱠᱟᱱᱟ᱾ ᱢᱟᱹᱱᱢᱤ ᱫᱚ ᱡᱟᱱᱟᱢ ᱛᱚᱨᱟ ᱨᱚᱲ ᱫᱚ ᱵᱟᱝ ᱠᱚ ᱥᱮᱬᱟ ᱟᱠᱟᱫᱟ᱾ ᱟᱥᱚᱞ ᱠᱟᱛᱷᱟ ᱫᱚ ᱠᱟᱱᱟ, ᱛᱤ ᱡᱟᱸᱜᱟ ᱦᱚᱲᱢᱚ ᱜᱚᱲᱦᱚᱱ ᱟᱨ ᱢᱟᱹᱱᱢᱤᱭᱟᱜ ᱥᱟᱶᱛᱟ ᱞᱟᱦᱟᱱᱛᱤ ᱦᱤᱥᱟᱹᱵ ᱜᱮ ᱨᱚᱲ ᱦᱚᱸ ᱡᱟᱱᱟᱢ ᱟᱠᱟᱱᱟ᱾ ᱮᱛᱚᱦᱚᱵ ᱨᱮ ᱡᱟᱱᱣᱟ ᱠᱚ ᱞᱮᱠᱟᱜᱮ ᱢᱟᱱᱣᱟ ᱦᱚᱸ ᱠᱷᱟᱹᱞᱤ ᱵᱟᱝ ᱯᱩᱥᱴᱟᱹᱣ ᱛᱚᱛᱲᱟ ᱨᱚᱲ ᱛᱟᱦᱮᱸᱫ ᱠᱚ, ᱜᱟᱨᱡᱟᱣ ᱛᱟᱦᱮᱸᱫ ᱠᱚ᱾ ᱚᱱᱟ ᱜᱟᱨᱡᱟᱣ ᱦᱤᱥᱟᱹᱵ, ᱠᱤᱠᱤᱭᱟᱹᱣ ᱦᱤᱥᱟᱹᱵ ᱜᱮ ᱦᱚᱲᱢᱚ ᱦᱟᱹᱴᱤᱧ ᱞᱟᱲᱟᱣ ᱛᱟᱦᱮᱱᱟ᱾ ᱚᱱᱟᱜᱮ ᱯᱟᱞᱮ ᱠᱷᱟᱱ ᱴᱷᱟᱨ ᱠᱚ ᱢᱮᱛᱟᱜ ᱛᱟᱦᱮᱱ᱾ ᱢᱟᱱᱣᱟ ᱠᱚ ᱦᱟᱹᱛᱭᱟᱹᱨ ᱵᱮᱱᱟᱣ ᱠᱚ ᱥᱮᱬᱟ ᱠᱮᱫᱟ, ᱫᱷᱤᱨᱤ ᱠᱚ ᱞᱟᱥᱮᱨ ᱠᱚ ᱥᱮᱬᱟ ᱠᱮᱫᱟ, ᱪᱟᱯᱟᱫ ᱠᱚ ᱥᱮᱬᱟ ᱠᱮᱫᱟ, ᱜᱤᱰᱣᱟᱹᱨᱤ ᱵᱮᱱᱟᱣ ᱦᱚᱸᱠᱚ ᱥᱮᱬᱟ ᱠᱮᱫᱟ, ᱟᱜᱼᱥᱟᱨ ᱵᱮᱱᱟᱣ ᱠᱚ ᱪᱮᱫ ᱠᱮᱫᱟ᱾ ᱡᱚᱢᱟᱜ ᱧᱩᱣᱟᱜ ᱞᱟᱹᱜᱤᱫ ᱯᱷᱚᱞ ᱯᱟᱠᱚᱲ ᱥᱩᱢᱩᱝ ᱫᱚ ᱵᱟᱝ, ᱥᱮᱸᱫᱽᱨᱟ ᱠᱟᱨᱠᱟ ᱠᱟᱛᱮ ᱡᱤᱞ ᱡᱚᱢ ᱦᱚᱸᱠᱚ ᱥᱮᱬᱟ ᱠᱮᱫᱟ᱾ ᱩᱱᱫᱚ ᱡᱟᱱᱣᱟ ᱠᱚ ᱜᱟᱨᱡᱟᱣ ᱟᱛᱮ ᱫᱚ ᱥᱮᱸᱫᱽᱨᱟ ᱵᱟᱝ ᱜᱟᱱᱚᱜᱼᱟ᱾ ᱜᱟᱨᱡᱟᱣ ᱟᱛᱮ ᱥᱮᱸᱫᱽᱨᱟ ᱞᱮᱠᱷᱟᱱ ᱢᱟ ᱡᱤᱭᱟᱹᱞᱤ ᱠᱚ ᱧᱤᱨ ᱜᱚᱫᱚᱜᱼᱟ᱾ ᱩᱱᱠᱩ ᱡᱟᱱᱣᱟ ᱠᱚ ᱧᱮᱞ ᱠᱟᱛᱮ ᱦᱚᱲᱢᱚ ᱦᱟᱹᱴᱤᱧ ᱨᱮᱭᱟᱜ ᱩᱱᱩᱫᱩᱜ ᱥᱟᱶᱛᱮ ᱟᱨᱦᱚᱸ ᱴᱷᱟᱹᱣᱠᱟᱹ ᱡᱚᱛᱷᱟᱛ ᱟᱲᱟᱝ ᱦᱩᱭ ᱟᱫ ᱠᱚᱣᱟ᱾ ᱱᱚᱜᱼᱚᱭ ᱱᱚᱝᱠᱟᱛᱮ ᱢᱤᱫ ᱦᱚᱲᱟᱜ ᱢᱚᱱᱮ ᱨᱮᱭᱟᱜ ᱠᱟᱛᱷᱟ ᱥᱮ ᱟᱹᱭᱠᱟᱹᱣ ᱵᱩᱡᱷᱟᱹᱣ ᱠᱚ ᱮᱦᱚᱵ ᱠᱮᱫᱟ᱾ ᱥᱟᱶᱛᱟ ᱨᱮ ᱩᱱᱩᱫᱩᱜ ᱛᱮ ᱨᱚᱯᱚᱲ ᱫᱚ ᱪᱟᱵᱟ ᱟᱠᱟᱱᱟ᱾ ᱠᱷᱟᱹᱞᱤ ᱠᱚᱸᱫᱟ ᱠᱩᱸᱫᱤ ᱠᱚ ᱨᱚᱯᱚᱲ ᱠᱟᱱᱟ᱾ ᱛᱚᱵᱮ ᱩᱱᱩᱫᱩᱜ ᱥᱟᱶᱛᱮ ᱨᱚᱯᱚᱲ ᱫᱚ ᱢᱮᱱᱟᱜ ᱜᱮᱭᱟ᱾ ᱱᱮᱛᱟᱨ ᱦᱚᱸ ᱨᱚᱲ ᱚᱠᱛᱚ ᱛᱤ ᱵᱚᱱ ᱞᱟᱲᱟᱣᱟ, ᱵᱚᱦᱚᱜ ᱵᱚᱱ ᱞᱟᱲᱟᱣᱟ, ᱦᱚᱲᱢᱚ ᱵᱚᱱ ᱞᱟᱲᱟᱣᱟ᱾ ᱱᱚᱣᱟ ᱫᱚ ᱥᱮᱫᱟᱭᱟᱜ ᱜᱮ ᱩᱱᱩᱫᱩᱜ ᱠᱟᱱᱟ᱾ ᱛᱚᱵᱮ ᱱᱤᱛᱚᱜ ᱦᱚᱸ ᱦᱚᱲᱢᱚ ᱦᱟᱹᱴᱤᱧ ᱠᱚ ᱞᱟᱲᱟᱣ ᱠᱟᱛᱮ ᱨᱚᱲ ᱢᱚᱱ ᱨᱮᱭᱟᱜ ᱠᱟᱛᱷᱟ ᱥᱚᱫᱚᱨ ᱨᱮᱭᱟᱜ ᱢᱩᱲᱩᱫ ᱛᱚᱦᱚᱨ ᱫᱚ ᱵᱟᱝ ᱠᱟᱱᱟ᱾ ᱵᱷᱟᱥᱟ ᱨᱮᱭᱟᱜ ᱡᱳᱨ ᱦᱤᱥᱟᱹᱵ ᱚᱱᱠᱟ ᱫᱚ ᱩᱱᱩᱫᱩᱜ ᱠᱟᱱᱟ᱾ ᱯᱟᱹᱨᱥᱤ ᱡᱟᱦᱟᱸ ᱫᱚ ᱢᱚᱪᱟ ᱨᱮᱭᱟᱜ ᱥᱟᱰᱮ ᱠᱟᱱᱟ, ᱵᱷᱟᱵᱽ ᱪᱟᱯᱟᱞ ᱨᱮᱭᱟᱜ ᱛᱚᱦᱚᱨ ᱠᱟᱱᱟ, ᱱᱚᱣᱟ ᱛᱚᱦᱚᱨ ᱛᱮ ᱢᱚᱱᱮ ᱨᱮᱭᱟᱜ ᱟᱹᱭᱠᱟᱹᱣ ᱨᱚᱲ ᱠᱟᱛᱮ ᱟᱨ ᱢᱤᱫ ᱦᱚᱲ ᱴᱷᱮᱱ ᱥᱚᱫᱚᱨᱚᱜᱼᱟ᱾ ᱮᱛᱚᱦᱚᱵ ᱨᱮᱫᱚ ᱟᱹᱲᱟᱹ ᱞᱮᱠᱟ ᱛᱮᱜᱮ ᱵᱮᱵᱚᱦᱟᱨᱚᱜᱼᱟ, ᱡᱮᱞᱮᱠᱟ ᱫᱟᱠᱟ ᱫᱚ ᱠᱟᱜ, ᱡᱤᱞ ᱫᱚ ᱯᱟᱯᱟᱜ, ᱡᱚᱢ ᱫᱚ ᱧᱚᱢ, ᱨᱟᱜ ᱫᱚ ᱦᱟᱜ, ᱛᱩᱯᱩᱱ ᱫᱚ ᱰᱟᱹᱵᱩᱠ, ᱥᱮᱨᱮᱧ ᱫᱚ ᱱᱮᱱᱮ, ᱰᱟᱝᱨᱟ ᱠᱟᱰᱟ ᱫᱚ ᱦᱚᱦᱚ ᱟᱨ ᱨᱩᱣᱟᱹ ᱫᱚ ᱵᱩᱵᱩ ᱮᱢᱟᱱ ᱵᱮᱵᱚᱦᱟᱨᱚᱜ ᱠᱟᱱ ᱛᱟᱦᱮᱸ ᱠᱟᱱᱟ᱾ ᱱᱤᱛᱚᱜ ᱚᱱᱟ ᱛᱚᱨᱟᱛ ᱠᱟᱛᱮ ᱟᱹᱲᱟᱹ ᱨᱮ ᱯᱷᱮᱨᱟᱣ ᱮᱱᱟ᱾ ᱥᱟᱱᱛᱟᱲ ᱠᱚ ᱡᱟᱦᱟᱸ ᱯᱟᱹᱨᱥᱤ ᱛᱮᱠᱚ ᱨᱚᱲᱟ, ᱥᱟᱱᱛᱟᱲᱤ ᱠᱚ ᱢᱮᱛᱟᱜ ᱠᱟᱱᱟ᱾ ᱥᱟᱱᱛᱟᱲᱤ ᱯᱟᱹᱨᱥᱤ ᱫᱚ ᱱᱤᱛᱚᱜ ᱱᱟᱝ ᱨᱮᱭᱟᱜ ᱫᱚ ᱵᱟᱝ ᱠᱟᱱᱟ, ᱟᱹᱰᱤ ᱥᱮᱫᱟᱭ ᱨᱮᱭᱟᱜ ᱠᱟᱱᱟ᱾ ᱛᱩᱲᱩᱠ ᱱᱚᱣᱟ ᱵᱟᱫᱥᱟᱲ ᱠᱚ ᱵᱤᱞᱳᱰ ᱮᱱᱟ᱾ ᱦᱤᱱᱫᱩ ᱨᱟᱡᱟ ᱢᱚᱦᱟᱨᱟᱡᱟ ᱠᱚ ᱞᱚᱦᱚᱢ ᱮᱱᱟ᱾ ᱵᱨᱤᱴᱤᱥ ᱦᱩᱠᱩᱢ ᱦᱚᱸ ᱚᱴᱟᱝ ᱮᱱᱟ᱾ ᱮᱱᱦᱚᱸ ᱥᱟᱱᱛᱟᱲᱤ ᱯᱟᱹᱨᱥᱤ ᱫᱚ ᱡᱤᱭᱟᱹᱲ ᱜᱮ ᱢᱮᱱᱟᱜᱼᱟ, ᱦᱟᱹᱨᱭᱟᱹᱲ ᱜᱮ ᱢᱮᱱᱟᱜᱼᱟ᱾ ᱱᱚᱣᱟ ᱫᱚ ᱠᱚᱢ ᱦᱟᱦᱟᱲᱟᱜ ᱨᱮᱭᱟᱜ ᱠᱟᱛᱷᱟ ᱫᱚ ᱵᱟᱝ ᱠᱟᱱᱟ᱾ ᱦᱟᱯᱲᱟᱢ ᱠᱚᱣᱟᱜ ᱵᱤᱱᱛᱤ ᱵᱟᱠᱷᱮᱲ ᱟᱨ ᱥᱮᱨᱮᱧ ᱠᱚᱨᱮ ᱠᱷᱚᱱ ᱵᱟᱰᱟᱭᱚᱜ ᱠᱟᱱᱟ, ᱥᱟᱱᱛᱟᱲ ᱦᱚᱸ ᱢᱤᱫ ᱡᱚᱠᱷᱮᱡ ᱫᱤᱥᱚᱢ ᱛᱟᱦᱮᱸ ᱠᱟᱱ ᱛᱟᱠᱚᱣᱟ᱾ ᱜᱟᱲ ᱛᱟᱦᱮᱸ ᱠᱟᱱᱟ ᱪᱟᱹᱭᱜᱟᱲ, ᱪᱟᱢᱯᱟᱜᱟᱲ, ᱠᱚᱭᱰᱟᱜᱟᱲ, ᱵᱟᱫᱚᱞᱤᱜᱟᱲ, ᱪᱤᱨᱩᱱᱟᱜᱟᱨ, ᱫᱩᱜᱽᱫᱟᱹ ᱨᱟᱦᱮᱲ ᱮᱢᱟᱱ ᱮᱢᱟᱱ᱾ ᱨᱟᱡᱽ ᱨᱟᱯᱟᱡᱽ ᱠᱚ ᱛᱟᱦᱮᱸ ᱠᱟᱱᱟ, ᱡᱮᱞᱮᱠᱟ ᱠᱤᱥᱠᱩ ᱠᱚᱫᱚ ᱨᱟᱯᱟᱡᱽ, ᱥᱚᱨᱮᱱ ᱠᱚᱫᱚ ᱥᱤᱯᱟᱹᱦᱤ, ᱴᱩᱰᱩ ᱠᱚᱫᱚ ᱨᱩᱥᱤᱠᱟ᱾ ᱱᱟᱜᱟᱢ ᱨᱮᱭᱟᱜ ᱱᱚᱣᱟ ᱠᱟᱛᱷᱟ ᱱᱚᱣᱟ ᱜᱮ ᱯᱨᱚᱢᱟᱱ ᱮᱫᱟᱭ ᱡᱮ ᱥᱟᱱᱛᱟᱲ ᱨᱮᱱ ᱠᱤᱥᱠᱩ ᱯᱟᱹᱨᱤᱥ ᱨᱮᱱ ᱦᱚᱲ ᱠᱚ ᱨᱟᱡᱟ ᱠᱚ ᱛᱟᱦᱮᱸ ᱠᱟᱱᱟ᱾ ᱟᱭ ᱩᱢᱟᱹᱱᱚᱜ ᱠᱟᱱᱟ, ᱥᱟᱱᱛᱟᱲ ᱨᱟᱡᱟ ᱠᱚ ᱟᱡᱟᱜ ᱢᱮᱱᱫᱚ ᱟᱯᱱᱟᱨᱟᱜ ᱨᱟᱡᱽᱯᱟᱴ ᱪᱟᱞᱟᱣ ᱞᱟᱹᱜᱤᱫ ᱢᱤᱫᱴᱟᱝ ᱯᱟᱹᱨᱥᱤ ᱦᱚᱸ ᱞᱟᱹᱠᱛᱤᱭᱟᱭ ᱜᱮᱭᱟ᱾ ᱚᱱᱟ ᱯᱟᱹᱨᱥᱤ ᱛᱮ ᱨᱟᱡᱽᱯᱟᱴ ᱮ ᱪᱟᱞᱟᱣᱟ᱾ ᱚᱱᱟ ᱯᱟᱹᱨᱥᱤ ᱜᱮ ᱚᱱᱟ ᱫᱤᱥᱚᱢ ᱨᱮᱫᱚ ᱨᱟᱡᱽ ᱯᱟᱹᱨᱥᱤ ᱢᱮᱱᱛᱮ ᱢᱮᱱᱚᱜᱚᱜᱼᱟ᱾ ᱚᱱᱟ ᱞᱮᱠᱟᱛᱮ ᱥᱟᱱᱛᱟᱲ ᱨᱟᱡᱟ ᱫᱤᱥᱚᱢ ᱨᱮ ᱥᱟᱱᱛᱟᱲᱤ ᱦᱚᱸ ᱨᱟᱡᱽ ᱯᱟᱹᱨᱥᱤ ᱫᱚ ᱛᱟᱦᱮᱸ ᱵᱚᱛᱮᱡ ᱟᱠᱟᱱ ᱜᱮᱭᱟ᱾ ᱡᱩᱜᱽ ᱨᱮᱭᱟᱜ ᱜᱩᱨᱞᱟᱹ ᱜᱩᱨᱞᱤ ᱨᱮ ᱥᱟᱱᱛᱟᱲ ᱨᱟᱡᱟ ᱫᱤᱥᱚᱢ ᱠᱚ ᱟᱫ ᱠᱮᱫ ᱠᱷᱟᱱ ᱵᱟᱦᱨᱮ ᱫᱤᱥᱚᱢ ᱦᱟᱛᱟᱣ ᱠᱮᱫᱼᱟ᱾ ᱨᱟᱡᱽ ᱨᱮ ᱟᱠᱚᱣᱟᱜ ᱥᱟᱥᱚᱱ ᱟᱹᱨᱤ ᱯᱟᱹᱨᱥᱤ ᱠᱚ ᱪᱟᱞᱟᱣ ᱠᱮᱫᱼᱟ᱾ ᱩᱱᱫᱚ ᱚᱸᱰᱮᱱ ᱦᱚᱲ ᱜᱚᱵᱚᱞ ᱨᱮ ᱛᱟᱦᱮᱸ ᱠᱟᱛᱮ ᱛᱟᱦᱮᱸ ᱦᱩᱭ ᱟᱠᱟᱫ ᱠᱚᱣᱟ᱾ ᱯᱟᱹᱨᱥᱤ ᱦᱚᱸ ᱛᱟᱠᱚ ᱥᱮᱵᱮᱫ ᱨᱮ ᱛᱟᱦᱮᱸᱭᱮᱱᱟ᱾ ᱛᱚᱵᱮ ᱟᱵᱚᱨᱮᱱ ᱦᱟᱯᱲᱟᱢ ᱠᱚ ᱥᱮᱵᱮᱫ ᱨᱮ ᱦᱟᱨᱠᱮᱛ ᱥᱟᱥᱮᱛ ᱛᱟᱦᱮᱱ ᱛᱩᱞᱩᱡ ᱦᱚᱸ ᱯᱟᱹᱨᱥᱤ ᱡᱚᱜᱟᱣ ᱫᱚᱦᱚ ᱞᱮᱫ ᱜᱮᱭᱟ᱾ ᱱᱚᱣᱟ ᱫᱚ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ᱾ ᱡᱟᱦᱟᱸ ᱡᱩᱜᱽ ᱨᱮᱜᱮ ᱵᱷᱟᱨᱚᱛ ᱫᱤᱥᱚᱢ ᱨᱮ ᱵᱤᱫᱮᱥᱤ ᱦᱚᱲ ᱠᱚ ᱦᱮᱡ ᱟᱠᱟᱱᱟ ᱟᱨ ᱠᱚ ᱛᱟᱦᱮᱸ ᱦᱮᱡ ᱟᱠᱟᱱᱟ, ᱡᱮᱞᱮᱠᱟ ᱩᱨᱫᱩ ᱯᱟᱹᱨᱥᱤ, ᱤᱝᱨᱮᱡᱤ ᱯᱟᱹᱨᱥᱤ ᱮᱢᱟᱱ ᱮᱢᱟᱱ, ᱚᱱᱠᱟ ᱞᱮᱠᱟ ᱛᱮᱜᱮ ᱱᱚᱰᱮ ᱥᱚᱜᱮ ᱟᱠᱟᱱᱟ, ᱢᱮᱱᱫᱚ ᱯᱟᱨᱪᱟᱣ ᱟᱠᱟᱱᱟ᱾ ᱩᱨᱫᱩ ᱯᱟᱹᱨᱥᱤ, ᱤᱝᱨᱮᱡᱤ ᱫᱚ ᱱᱚᱰᱮᱱᱟᱜ ᱚᱢᱚᱱᱟᱜ ᱯᱟᱹᱨᱥᱤ ᱫᱚ ᱵᱟᱝ ᱠᱟᱱᱟ᱾ ᱚᱱᱟᱛᱮ ᱱᱚᱣᱟ ᱠᱚᱫᱚ ᱦᱮᱡ ᱢᱮᱥᱟ ᱥᱮ ᱵᱤᱫᱮᱥ ᱢᱮᱱᱛᱮ ᱠᱚ ᱧᱩᱢ ᱵᱷᱤᱱᱟᱹ ᱟᱠᱟᱫᱟ᱾ ᱯᱟᱹᱨᱥᱤ ᱥᱟᱬᱮᱥᱤᱭᱟᱹ ᱠᱚᱣᱟᱜ ᱵᱤᱪᱟᱹᱨ ᱛᱮ ᱵᱷᱟᱨᱚᱛ ᱫᱤᱥᱚᱢ ᱨᱮᱱᱟᱜ ᱢᱟᱨᱮᱱ ᱯᱟᱹᱨᱥᱤ ᱜᱷᱟᱨᱚᱸᱡᱽ ᱫᱚ ᱚᱥᱴᱨᱤᱠ ᱯᱟᱹᱨᱥᱤ ᱜᱷᱟᱨᱚᱸᱡᱽ ᱠᱟᱱᱟ᱾ ᱱᱚᱣᱟ ᱯᱟᱹᱨᱥᱤ ᱜᱷᱟᱨᱚᱸᱡᱽ ᱨᱮ ᱟᱭᱢᱟ ᱯᱟᱹᱨᱥᱤ ᱠᱚ ᱢᱮᱱᱟᱜᱼᱟ᱾ ᱚᱱᱟ ᱢᱩᱫᱽᱨᱮ ᱥᱟᱱᱛᱟᱲᱤ ᱦᱚᱸ ᱢᱤᱫᱴᱟᱝ ᱠᱟᱱᱟ᱾ ᱥᱟᱱᱛᱟᱲᱤ ᱯᱟᱹᱨᱥᱤ ᱫᱚ ᱵᱷᱟᱨᱚᱛ ᱫᱤᱥᱚᱢ ᱨᱮᱱᱟᱜ ᱦᱚᱠ ᱦᱤᱛ ᱨᱮ 8 ᱟᱱᱟᱜ ᱛᱷᱚᱠ ᱨᱮ 7 ᱡᱟᱱᱩᱣᱟᱨᱤ 2004, 22 ᱰᱤᱥᱮᱢᱵᱚᱨ 2003 ᱫᱚ ᱞᱳᱠᱥᱚᱵᱷᱟ ᱟᱨ 23 ᱰᱤᱥᱮᱢᱵᱚᱨ ᱫᱚ ᱨᱟᱡᱽᱡᱚᱥᱚᱵᱷᱟ ᱨᱮ ᱯᱟᱥ ᱞᱮᱱ ᱛᱟᱦᱮᱸ ᱠᱟᱱᱟ᱾ ᱤᱱᱟᱹ ᱛᱟᱭᱚᱢ 7 ᱡᱟᱱᱩᱣᱟᱨᱤ 2004 ᱦᱤᱞᱳᱜ ᱵᱷᱟᱨᱚᱛ ᱨᱤᱱᱤᱡ ᱫᱤᱥᱚᱢ ᱜᱚᱢᱠᱮᱭ ᱥᱩᱦᱤ ᱞᱮᱫᱟ ᱟᱨ ᱤᱱᱟᱹ ᱦᱤᱞᱳᱜ ᱠᱷᱚᱱ ᱜᱮ ᱞᱟᱹᱜᱩᱭᱮᱱᱟ ᱨᱮ ᱥᱮᱞᱮᱫ ᱮᱱᱟ ᱟᱨ ᱱᱮᱥᱱᱟᱞ ᱞᱮᱝᱜᱩᱭᱮᱡᱽ ᱢᱟᱹᱱ ᱮ ᱦᱟᱢᱮᱴ ᱠᱮᱫᱟ᱾ ᱱᱚᱣᱟ ᱥᱟᱱᱛᱟᱲᱤ ᱯᱟᱹᱨᱥᱤ ᱨᱮᱱᱟᱜ ᱧᱩᱛᱩᱢ᱾ ᱱᱚᱣᱟ ᱥᱟᱱᱛᱟᱲᱤ ᱯᱟᱹᱨᱥᱤ ᱨᱮᱱᱟᱜ ᱫᱚ ᱟᱭᱢᱟ ᱧᱩᱛᱩᱢ ᱢᱮᱱᱟᱜᱼᱟ, ᱡᱮᱞᱮᱠᱟ ᱦᱚᱲ ᱯᱟᱹᱨᱥᱤ, ᱠᱷᱮᱨᱣᱟᱞ ᱯᱟᱹᱨᱥᱤ, ᱴᱷᱟᱨ ᱮᱢᱟᱱ ᱮᱢᱟᱱ ᱠᱚ ᱢᱮᱛᱟᱜ ᱠᱟᱱᱟ᱾ ᱥᱮᱨ ᱢᱮᱠᱢᱩᱞᱟᱨ ᱫᱚ ᱮᱛᱚᱦᱚᱵ ᱨᱮ ᱢᱩᱱᱰᱟ ᱫᱨᱟᱵᱤᱲ ᱮ ᱧᱩᱛᱩᱢᱟᱫ ᱛᱟᱦᱮᱸ ᱠᱟᱱᱟ᱾ ᱚᱱᱟ ᱛᱟᱭᱚᱢ ᱮᱱᱰᱨᱤᱭᱩ ᱠᱮᱢᱯᱵᱮᱞ ᱫᱚ ᱠᱚᱞᱟᱨᱤᱭᱟᱱ ᱮ ᱧᱩᱛᱩᱢ ᱟᱫᱟ᱾ ᱚᱱᱠᱟᱜᱮ ᱥᱟᱨ ᱯᱨᱮᱰᱚᱨᱤᱠ ᱫᱚ ᱠᱳᱞ ᱢᱩᱱᱰᱟ ᱧᱩᱛᱩᱢ ᱟᱫᱟ᱾ ᱥᱮᱨ ᱦᱮᱢᱥᱚᱱ ᱫᱚ ᱠᱷᱮᱨᱣᱟᱲ ᱟᱹᱲᱟᱹᱭ ᱵᱮᱵᱚᱦᱟᱨ ᱠᱮᱫᱟ᱾ ᱨᱮᱵᱷᱟᱨᱮᱱᱰ L.O. ᱥᱠᱨᱮᱯᱥᱨᱩᱰ ᱥᱮ ᱠᱮᱨᱟᱯ ᱥᱟᱦᱮᱵᱟᱜ ᱠᱟᱛᱷᱟ ᱞᱮᱠᱟᱛᱮ ᱥᱟᱱᱛᱟᱲ ᱧᱩᱛᱩᱢ ᱫᱚ ᱥᱤᱞᱫᱟᱹ ᱯᱟᱨᱜᱟᱱᱟ ᱨᱮᱱᱟᱜ ᱥᱟᱛᱵᱷᱩᱢ ᱠᱷᱚᱱ ᱦᱩᱭ ᱟᱠᱟᱱᱟ᱾ ᱱᱚᱣᱟ ᱨᱮᱱᱟᱜ ᱢᱩᱲ ᱨᱩᱯ ᱫᱚ ᱥᱟᱹᱛ ᱦᱚᱲ ᱠᱟᱱᱟ᱾ ᱚᱱᱟ ᱥᱟᱛ ᱦᱚᱲ ᱠᱷᱚᱱ ᱜᱮ ᱥᱟᱱᱛᱟᱲ ᱥᱮ ᱥᱟᱱᱛᱟᱞ ᱟᱹᱲᱟᱹ ᱫᱚ ᱦᱮᱡ ᱟᱠᱟᱱᱟ᱾ ᱰᱟᱵᱽᱞᱤᱭᱩ ᱵᱤ ᱚᱞᱦᱟᱢᱟᱜ ᱩᱭᱦᱟᱹᱨ ᱫᱤᱥᱟᱹ ᱞᱮᱠᱟᱛᱮ ᱥᱟᱱᱛᱟᱞ ᱫᱚ ᱥᱚᱢᱟᱱᱛᱚᱨᱟᱞᱟᱜ ᱨᱮᱱᱟᱜ ᱜᱮ ᱦᱩᱰᱤᱧ ᱨᱩᱯ ᱠᱟᱱᱟ᱾ ᱡᱮ ᱴᱨᱚᱭᱥᱤᱭᱟᱜ ᱢᱚᱛᱟᱢᱚᱛ ᱞᱮᱠᱟᱛᱮ ᱥᱚᱢᱟᱱᱛᱟ ᱫᱚ ᱥᱟᱣᱩᱱᱛᱚ ᱨᱮᱱᱟᱜ ᱥᱩᱨ ᱥᱩᱯᱩᱨ ᱫᱚᱥᱟᱨ ᱧᱩᱛᱩᱢ ᱠᱟᱱᱟ᱾ ᱟᱭᱢᱟ ᱢᱟᱱᱚᱵ ᱵᱤᱜᱽᱜᱟᱱᱤ ᱠᱚᱣᱟᱜ ᱫᱤᱥᱟᱹ ᱞᱮᱠᱟᱛᱮ ᱱᱚᱣᱟ ᱥᱟᱱᱛᱟᱞ ᱧᱩᱛᱩᱢ ᱫᱚ ᱪᱷᱟᱹᱛᱤᱠ ᱠᱚᱣᱟᱜ ᱮᱢ ᱧᱩᱛᱩᱢ ᱠᱟᱱᱟ᱾ ᱟᱠᱚ ᱛᱮᱫᱚ ᱦᱚᱲ ᱠᱚ ᱢᱮᱱᱚᱜᱚᱜᱼᱟ᱾ ᱥᱟᱱᱛᱟᱲᱤ ᱯᱟᱹᱨᱥᱤ ᱫᱚ ᱱᱟᱜᱟᱢ ᱨᱮ 7 ᱡᱟᱱᱩᱣᱟᱨᱤ 2004, 22 ᱰᱤᱥᱮᱢᱵᱚᱨ 2003 ᱫᱚ ᱞᱳᱠᱥᱚᱵᱷᱟ ᱟᱨ 23 ᱰᱤᱥᱮᱢᱵᱚᱨ ᱨᱮ ᱫᱚ ᱨᱟᱡᱽᱡᱚ ᱥᱚᱵᱷᱟ ᱨᱮ ᱯᱟᱥ ᱞᱮᱱ ᱛᱟᱦᱮᱸ ᱠᱟᱱᱟ᱾ ᱤᱱᱟᱹ ᱛᱟᱭᱚᱢ 7 ᱡᱟᱱᱩᱣᱟᱨᱤ 2004 ᱦᱤᱞᱳᱜ ᱵᱷᱟᱨᱚᱛ ᱨᱤᱱᱤᱡ ᱫᱤᱥᱚᱢ ᱜᱚᱢᱠᱮᱭ ᱥᱩᱦᱤ ᱞᱮᱫᱼᱟ ᱟᱨ ᱤᱱᱟᱹ ᱦᱤᱞᱳᱜ ᱠᱷᱚᱱ ᱜᱮ ᱞᱟᱹᱜᱩᱭᱮᱱᱟ ᱨᱮ ᱥᱮᱞᱮᱫ ᱮᱱᱟ ᱟᱨ 18 ᱟᱱᱟᱜ ᱯᱟᱹᱨᱥᱤ ᱞᱮᱠᱟᱛᱮ ᱢᱟᱹᱱ ᱮ ᱧᱟᱢ ᱠᱮᱫᱟ᱾ ᱚᱱᱟᱛᱮ ᱱᱚᱣᱟ ᱥᱟᱱᱛᱟᱲᱤ ᱯᱟᱹᱨᱥᱤ ᱧᱩᱛᱩᱢ ᱫᱚ ᱜᱟᱹᱰᱭᱟᱹ ᱩᱛᱟᱹᱨ ᱮᱱᱟ᱾ ᱥᱟᱱᱛᱟᱲᱤ ᱯᱟᱹᱨᱥᱤ ᱛᱮ ᱨᱚᱨᱚᱲ ᱦᱚᱲᱟᱜ ᱞᱮᱠᱷᱟ᱾ ᱜᱚᱴᱟ ᱵᱷᱟᱨᱚᱛ ᱫᱤᱥᱚᱢ ᱨᱮ ᱛᱚᱯᱚᱥᱤᱞᱤ ᱩᱯᱚᱡᱟᱹᱛᱤ ᱠᱚ ᱢᱩᱫᱽ ᱠᱷᱚᱱ ᱥᱟᱱᱛᱟᱲᱤ ᱯᱟᱹᱨᱥᱤ ᱨᱚᱨᱚᱲ ᱦᱚᱲᱟᱜ ᱞᱮᱠᱷᱟ ᱫᱚ ᱛᱮᱥᱟᱨ ᱡᱷᱚᱛᱚ ᱠᱷᱚᱱ ᱵᱮᱥᱤ ᱟᱱᱟᱜ ᱯᱟᱹᱨᱥᱤ ᱠᱟᱱᱟ᱾ ᱡᱷᱚᱛᱚ ᱠᱷᱚᱱ ᱵᱮᱥᱤ ᱫᱚ ᱵᱷᱤᱞ ᱟᱨ ᱤᱱᱟᱹ ᱛᱟᱭᱚᱢ ᱫᱚ ᱜᱚᱸᱰ ᱠᱚᱣᱟᱜ ᱞᱮᱠᱷᱟ ᱢᱮᱱᱟᱜᱼᱟ᱾ ᱚᱱᱠᱟᱜᱮ ᱠᱮᱢᱵᱮᱞᱟᱜ ᱠᱟᱛᱷᱟ ᱞᱮᱠᱟᱛᱮ ᱟᱜᱽᱱᱮᱭᱚ ᱯᱟᱹᱨᱥᱤ ᱵᱷᱤᱛᱤᱨ ᱨᱮ ᱥᱟᱱᱛᱟᱲᱤ ᱯᱟᱹᱨᱥᱤ ᱛᱮ ᱨᱚᱨᱚᱲ ᱦᱚᱲᱟᱜ ᱞᱮᱠᱷᱟ ᱫᱚ ᱡᱷᱚᱛᱚ ᱠᱷᱚᱱ ᱵᱮᱥᱤᱭᱟ᱾ ᱵᱤᱦᱟᱨ ᱟᱨ ᱡᱷᱟᱲᱠᱷᱚᱸᱰ ᱯᱚᱱᱚᱛ ᱨᱮᱱ ᱡᱚᱱᱚᱡᱟᱹᱛᱤ ᱠᱚ ᱢᱩᱫᱽ ᱠᱷᱚᱱ 36.5% ᱠᱚᱲᱟ ᱦᱚᱲ ᱞᱮᱠᱷᱟ ᱫᱚ ᱥᱟᱱᱛᱟᱲᱤ ᱯᱟᱹᱨᱥᱤ ᱛᱮ ᱨᱚᱨᱚᱲ ᱦᱚᱲᱟᱜ ᱜᱮ᱾ ᱜᱷᱚᱱᱚᱛᱛᱚ ᱦᱤᱥᱟᱹᱵ ᱛᱮ ᱡᱷᱟᱲᱠᱷᱚᱸᱰ ᱯᱚᱱᱚᱛ ᱨᱮ ᱡᱷᱚᱛᱚ ᱠᱷᱚᱱ ᱡᱟᱹᱥᱛᱤ ᱥᱟᱱᱛᱟᱲᱤ ᱯᱟᱹᱨᱥᱤ ᱛᱮ ᱨᱚᱨᱚᱲ ᱦᱚᱲ ᱫᱚ ᱥᱟᱱᱛᱟᱞ ᱯᱟᱨᱜᱟᱱᱟ ᱨᱮᱱᱟᱜ ᱫᱩᱢᱠᱟᱹ ᱡᱤᱞᱟᱹ ᱨᱮ ᱢᱮᱱᱟᱜ ᱠᱚᱣᱟ᱾ ᱜᱚᱴᱟ ᱫᱷᱟᱹᱨᱛᱤ ᱡᱟᱠᱟᱛ ᱨᱮ ᱥᱟᱱᱛᱟᱲᱤ ᱯᱟᱹᱨᱥᱤ ᱛᱮ ᱨᱚᱨᱚᱲ ᱦᱚᱲᱟᱜ ᱞᱮᱠᱷᱟ ᱫᱚ 1 ᱠᱳᱴᱤ 25 ᱞᱟᱠᱷ ᱞᱮᱠᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨ ᱢᱤᱫᱴᱟᱝ ᱱᱟᱣᱟ ᱵᱷᱤᱰᱤᱭᱳ ᱛᱮ ᱥᱮᱴᱮᱨᱚᱜ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾